ᱟᱞᱮ ᱜᱟᱹᱰᱭᱟᱹ ᱫᱚ ᱡᱟᱦᱟᱸ ᱞᱮᱠᱟᱱ ᱛᱟᱞᱮᱭᱟ ᱵᱚᱲᱮ ᱵᱚᱲᱮ ᱜᱮᱭᱟ, ᱠᱤᱱᱛᱩ ᱦᱟᱹᱠᱩ ᱢᱟᱱᱮ ᱢᱟᱱᱛᱮ ᱦᱚᱸ ᱯᱩᱨᱟᱹ ᱦᱟᱛ ᱵᱟᱪᱷᱟᱣ ᱦᱟᱹᱠᱩ, ᱢᱟᱱᱮ ᱱᱚᱝᱠᱟᱱ ᱦᱟᱹᱠᱩ ᱫᱚ ᱠᱤᱨᱤᱧ ᱛᱮᱦᱚᱸ ᱵᱟᱢ ᱧᱟᱢᱟ᱾ ᱟᱨ ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱱᱟᱣᱟ ᱵᱞᱚᱜ ᱨᱮ᱾ ᱟᱨ ᱦᱟᱴ ᱠᱷᱚᱱ ᱱᱤᱛ ᱱᱤᱛ ᱜᱮ ᱨᱩᱣᱟᱹᱲ ᱦᱮᱡ ᱦᱩᱭ ᱠᱟᱱᱟ ᱛᱟᱵᱚ᱾ ᱟᱨ ᱟᱹᱰᱤ ᱡᱳᱨ ᱩᱫᱽᱜᱟᱹᱨ ᱵᱩᱡᱷᱟᱹᱜ ᱠᱟᱱᱟ, ᱥᱤᱧ ᱢᱟ ᱡᱟᱦᱟᱸ ᱵᱩᱡᱷᱟᱹᱜ ᱠᱟᱱᱟ ᱵᱩᱡᱷᱟᱹᱜ ᱠᱟᱱᱟ, ᱧᱤᱫᱟᱹ ᱦᱚᱸ ᱚᱱᱠᱟ ᱜᱮ ᱵᱩᱡᱷᱟᱹᱜ ᱠᱟᱱᱟ᱾ ᱟᱨ ᱱᱚᱜᱼᱚᱭ ᱥᱟᱺᱰᱤ ᱜᱮ ᱛᱟᱵᱚ ᱟᱹᱠᱷᱨᱤᱧ ᱨᱮᱭᱟᱜ ᱢᱮᱱᱟᱜᱼᱟ᱾ ᱡᱟᱦᱟᱸᱭ ᱠᱚ ᱡᱩᱫᱤ ᱯᱮ ᱤᱫᱤᱭᱮ ᱠᱷᱟᱱ ᱫᱚ, ᱟᱹᱭᱩᱵ ᱦᱚᱸ ᱟᱹᱭᱩᱵ ᱛᱟᱞᱮ ᱠᱩᱠᱩᱪᱩᱫᱟᱭ᱾ ᱡᱟᱦᱟᱸᱭ ᱠᱚ ᱡᱩᱫᱤ ᱯᱮ ᱤᱫᱤᱭᱮ ᱠᱷᱟᱱ ᱠᱚᱱᱴᱟᱠᱴ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱟᱝᱠᱷᱟᱱ ᱫᱚ ᱠᱚᱱᱴᱟᱠᱴ ᱱᱚᱢᱵᱚᱨ ᱦᱟᱸᱜ ᱤᱧ ᱮᱢ ᱠᱟᱜ ᱠᱟᱱᱟ᱾ ᱟᱨ ᱨᱟᱹᱜᱤ ᱟᱹᱰᱤ ᱡᱳᱨᱮ ᱨᱟᱹᱜᱤᱜ ᱠᱟᱱᱟ ᱱᱤᱭᱟᱹ ᱵᱟᱨᱥᱤᱧ᱾ ᱟᱨ ᱮᱱᱠᱷᱟᱱ ᱚᱠᱚᱭ ᱠᱚ ᱡᱩᱫᱤ ᱯᱮ ᱯᱚᱥᱚᱸᱫᱟᱭ ᱠᱷᱟᱱ, ᱟᱨ ᱥᱩᱠᱨᱤ ᱱᱩᱠᱤᱱ ᱨᱚᱲ ᱠᱚ ᱟᱸᱡᱚᱢ ᱛᱮᱜᱮ ᱠᱤᱱ ᱦᱮᱡ ᱮᱱᱟ, ᱵᱷᱩᱸᱰᱤ ᱛᱟᱹᱠᱤᱱ᱾ ᱱᱤᱱ ᱢᱟᱨᱟᱝ ᱢᱟᱨᱟᱝ ᱠᱤᱱ ᱦᱟᱨᱟᱭᱮᱱᱟ᱾ ᱪᱟᱞᱟᱜ ᱵᱤᱱ, ᱪᱟᱞᱟᱜ ᱵᱤᱱ ᱦᱟᱱᱛᱮ ᱫᱚ᱾ ᱜᱤᱛᱤᱡ ᱵᱤᱱ, ᱜᱤᱛᱤᱡ ᱵᱤᱱ᱾ ᱫᱚ᱾ ᱱᱤᱱ ᱢᱟᱨᱟᱝ᱾ ᱱᱩᱠᱤᱱ ᱟᱹᱰᱤ ᱢᱤᱫ ᱢᱚᱠᱟ ᱜᱟᱱ ᱠᱤᱱ ᱛᱟᱦᱮᱸ ᱠᱟᱱᱟ, ᱜᱤᱫᱽᱨᱟᱹ ᱨᱮ ᱦᱩᱰᱤᱧ ᱧᱚᱜ ᱠᱤᱱ ᱛᱟᱦᱮᱸ ᱠᱟᱱᱟ, ᱟᱹᱰᱤ ᱞᱚᱜᱚᱱ ᱠᱤᱱ ᱢᱟᱨᱟᱝᱚᱜ ᱠᱟᱱᱟ᱾ ᱱᱩᱜᱼᱩ ᱱᱩᱭ ᱜᱮ ᱵᱟᱭ ᱢᱟᱨᱟᱝ ᱦᱚᱫᱚᱜ ᱠᱟᱱᱟ᱾ ᱪᱮᱫ ᱡᱟᱝ ᱮᱢ ᱧᱟᱢ ᱠᱮᱜᱼᱟ ᱥᱮ? ᱠᱟᱥᱢᱟᱨ ᱡᱟᱝ ᱟᱹᱰᱤ ᱡᱳᱨᱮ ᱡᱚᱢᱮᱜᱼᱟ᱾ ᱟᱨ ᱵᱟᱹᱦᱩ ᱫᱚ ᱱᱚᱛᱮ ᱨᱮ ᱪᱷᱩᱴᱟᱹᱣ ᱠᱟᱱᱟᱭ᱾ ᱵᱚᱭᱞᱚᱨ ᱡᱤᱞ ᱠᱟᱹᱴᱤᱡ ᱪᱩᱞᱩᱝ ᱟᱹᱜᱩ ᱦᱩᱭ ᱠᱟᱱᱟ, ᱚᱱᱟᱜᱮ ᱦᱟᱸᱜ ᱩᱛᱩ ᱦᱩᱭᱩᱜ ᱞᱟᱹᱜᱤᱫᱚᱜ᱾ ᱟᱨ ᱪᱩᱞᱦᱟᱹ ᱨᱮ ᱵᱚᱞᱚ ᱪᱟᱵᱟᱭᱮᱱ ᱛᱟᱭᱟ ᱠᱚᱲᱦᱟ ᱫᱚ᱾ ᱵᱟᱭ ᱵᱚᱞᱚ ᱪᱟᱵᱟ ᱠᱟᱱᱟ᱾ ᱠᱚᱲᱦᱟ ᱵᱷᱤᱛᱤᱨ ᱠᱚᱨᱮ ᱡᱩᱞᱩᱜ ᱞᱮᱠᱟ ᱧᱮᱞ ᱜᱚᱫᱚᱜ ᱠᱟᱱᱟ, ᱟᱨ ᱪᱩᱞᱦᱟᱹ ᱵᱷᱤᱛᱤᱨ ᱨᱮ ᱵᱚᱞᱚ ᱪᱟᱵᱟ ᱟᱠᱟᱱᱟ ᱤᱭᱟᱹ ᱫᱚ, ᱠᱚᱲᱦᱟ ᱫᱚ᱾ ᱦᱚᱯᱚᱱ ᱫᱷᱟᱨᱟ ᱜᱮ᱾ ᱟᱨ ᱠᱟᱹᱴᱤᱡ ᱪᱩᱞᱩᱝ ᱡᱤᱞ ᱞᱮ ᱟᱹᱜᱩ ᱟᱠᱟᱫ ᱛᱮᱦᱮᱧ ᱫᱚ, ᱢᱮᱱᱫᱚ ᱡᱩᱨᱤ ᱨᱮᱱ ᱤᱱᱟᱹᱝ ᱰᱷᱮᱨ᱾ ᱟᱨ ᱱᱚᱰᱮ ᱜᱤᱛᱤᱡ ᱟᱠᱟᱱᱟ ᱩᱱᱤ ᱥᱤᱢ ᱴᱟᱜ ᱫᱚ ᱦᱟᱸᱜ᱾ ᱢᱟᱨᱥᱟᱞ ᱨᱮ ᱧᱮᱞ ᱧᱚᱜᱟᱭ ᱠᱚ᱾ ᱛᱟᱡᱟ᱾ ᱟᱨ ᱱᱩᱭ ᱛᱚᱨᱟ ᱦᱟᱸᱜ 3 ᱠᱤᱞᱳ ᱯᱞᱟᱥ ᱢᱮᱱᱟᱭᱟ᱾ ᱛᱩᱯᱩᱫ ᱠᱚᱫᱚ ᱟᱹᱰᱤ ᱡᱩᱞᱩᱢᱟᱭ᱾ ᱟᱨ ᱛᱮᱦᱮᱧ ᱫᱚ ᱦᱟᱸᱜ ᱛᱟᱵᱚ ᱴᱟᱭᱤᱢ ᱠᱚ 12ᱴᱟ ᱜᱟᱱ ᱦᱩᱭ ᱜᱚᱫ ᱮᱱᱟ᱾ ᱟᱨ ᱦᱟᱹᱠᱩ ᱦᱟᱛᱣᱟ ᱩᱰᱩᱠ ᱦᱩᱭ ᱠᱟᱱᱟ ᱦᱟᱸᱜ ᱟᱞᱮ ᱯᱩᱠᱷᱨᱤ ᱜᱮ᱾ ᱟᱨ ᱥᱤᱛᱩᱝ ᱥᱤᱛᱩᱝ ᱪᱮᱫ ᱮᱢ ᱪᱤᱠᱟᱹᱭᱟ ᱞᱤᱧ ᱢᱮᱱᱮᱫᱼᱟ᱾ ᱟᱫᱚ ᱢᱟᱢᱚ ᱦᱚᱲ ᱥᱟᱞᱟᱜ ᱦᱟᱸᱜ ᱦᱟᱹᱠᱩ ᱦᱟᱛᱣᱟ ᱞᱤᱧ ᱪᱟᱞᱟᱜ ᱠᱟᱱᱟ᱾ ᱟᱨ ᱩᱱᱤ ᱫᱚᱧ ᱵᱟᱹᱜᱤ ᱦᱚᱴᱚ ᱠᱟᱫᱟ᱾ ᱥᱟᱭᱠᱮᱞ ᱨᱮ ᱠᱟᱹᱴᱤᱡ ᱪᱩᱞᱩᱝ ᱦᱟᱣᱟ ᱢᱮᱱᱟᱜᱼᱟ ᱛᱚ, ᱟᱫᱚ ᱚᱱᱟᱛᱮ ᱟᱡ ᱫᱚ ᱵᱟᱹᱧ ᱰᱚᱵᱚᱞ ᱟᱫᱮᱭᱟ᱾ ᱡᱟᱞᱟᱢ ᱠᱚ ᱯᱤᱪᱷᱞᱟᱹ ᱨᱮ ᱢᱮᱱᱟᱜᱼᱟ, ᱵᱮᱜᱽ ᱨᱮᱞᱤᱧ ᱵᱷᱚᱨᱟᱣ ᱠᱟᱜᱼᱟ᱾ ᱟᱨ ᱦᱟᱹᱠᱩ ᱦᱟᱛᱣᱟ ᱦᱟᱸᱜ ᱞᱤᱧ ᱪᱟᱞᱟᱜ ᱠᱟᱱᱟ᱾ ᱟᱨ ᱚᱸᱰᱮ ᱫᱤᱱ ᱫᱤᱱ ᱜᱮᱠᱚ ᱦᱟᱛᱣᱟᱭᱮᱫ ᱠᱚᱣᱟ᱾ ᱟᱨ ᱮᱱᱠᱷᱟᱱ ᱟᱹᱞᱤᱧ ᱞᱤᱧ ᱢᱮᱱᱮᱫᱼᱟ, ᱟᱡ ᱦᱚᱸ ᱢᱟᱢᱚ ᱦᱚᱲ ᱫᱚ ᱦᱚᱞᱟᱭ ᱪᱟᱞᱟᱣ ᱞᱮᱱᱟ᱾ ᱟᱨ ᱮᱱᱠᱷᱟᱱ ᱤᱧ ᱫᱚ ᱛᱮᱦᱮᱧ ᱨᱟᱹᱥᱠᱟᱹ ᱧᱚᱜ ᱠᱟᱱᱟ ᱦᱟᱹᱠᱩ ᱦᱟᱛᱣᱟ᱾ ᱟᱨ ᱚᱱᱛᱮ ᱜᱮ ᱪᱟᱞᱟᱣ ᱦᱩᱭᱩᱜ ᱠᱟᱱᱟ ᱱᱟᱦᱟᱜ᱾ ᱟᱨ ᱫᱮᱞᱟ ᱵᱚ ᱟᱞᱮ ᱯᱩᱠᱷᱨᱤ ᱟᱨ ᱛᱤᱱᱟᱹᱜ ᱰᱷᱮᱨ ᱪᱮᱫ ᱞᱮᱠᱟ ᱫᱟᱜ ᱢᱮᱱᱟᱜᱼᱟ᱾ ᱟᱨ ᱡᱟᱦᱟᱱᱟᱜ ᱜᱮᱯᱮ ᱞᱟᱹᱭ ᱠᱮᱫ ᱛᱟᱵᱚ, ᱟᱹᱰᱤ ᱵᱟᱝ ᱴᱷᱤᱠ ᱥᱤᱛᱩᱝ ᱠᱟᱱᱟ᱾ ᱫᱟᱜ ᱨᱮᱜᱮ ᱪᱮᱞᱮᱱ ᱵᱮᱥ ᱫᱚ ᱵᱩᱡᱷᱟᱹᱜᱼᱟ, ᱟᱨ ᱵᱟᱝᱠᱷᱟᱱ ᱦᱤᱲᱟᱹ ᱵᱮ, ᱦᱤᱲᱟᱹ ᱵᱮ, ᱦᱤᱲᱟᱹ ᱵᱮ᱾ ᱟᱨ ᱱᱩᱠᱩ ᱯᱮᱭᱟ ᱠᱚᱲᱟ ᱦᱟᱸᱜ ᱠᱚ ᱡᱚᱵᱮ ᱠᱟᱱᱟ, ᱠᱚᱲᱟ ᱠᱚ ᱥᱟᱵᱮᱫ ᱠᱚᱣᱟ, ᱩᱠᱤᱞ ᱵᱟᱹᱵᱩ, ᱵᱟᱡᱟᱨ ᱵᱷᱚᱬᱡᱟ ᱟᱨ ᱥᱚᱢᱨᱟ ᱵᱟᱹᱵᱩ᱾ ᱟᱨ ᱡᱟᱞᱟᱢ ᱠᱚ ᱟᱹᱜᱩ ᱛᱚᱨᱟ ᱟᱠᱟᱫᱼᱟ᱾ ᱟᱨ ᱯᱩᱠᱷᱨᱤ ᱛᱟᱞᱮ ᱫᱚ ᱱᱤᱱ ᱢᱟᱨᱟᱝ ᱜᱮᱭᱟ᱾ ᱛᱤᱱᱟᱹᱜ ᱢᱟᱨᱟᱝ ᱜᱮᱭᱟ? ᱱᱤᱱ ᱢᱟᱨᱟᱝ᱾ ᱱᱩᱭ ᱫᱚ ᱚᱠᱚᱭ ᱯᱮ ᱥᱟᱵ ᱟᱠᱟᱫᱮᱭᱟ? ᱟᱹᱰᱤ ᱵᱷᱚᱠᱮᱲ ᱵᱷᱚᱠᱮᱲ ᱠᱷᱩᱡ ᱠᱚ ᱥᱟᱵ ᱩᱰᱩᱠ ᱠᱟᱜ ᱠᱚᱣᱟ ᱱᱩᱠᱩ᱾ ᱟᱞᱮ ᱜᱟᱹᱰᱭᱟᱹ ᱫᱚ ᱡᱟᱦᱟᱸ ᱞᱮᱠᱟᱱ ᱛᱟᱞᱮᱭᱟ, ᱵᱚᱲᱮ ᱵᱚᱲᱮ ᱜᱮᱭᱟ, ᱠᱤᱱᱛᱩ ᱦᱟᱹᱠᱩ ᱢᱟᱱᱮ ᱢᱟᱱᱛᱮ ᱦᱚᱸ ᱟᱹᱰᱤ ᱥᱟᱯᱷᱤᱥᱮᱱᱴ ᱦᱟᱹᱠᱩ ᱢᱮᱱᱟᱜ ᱠᱚᱣᱟ᱾ ᱯᱮ ᱦᱚᱲ ᱨᱮ ᱯᱮᱭᱟ ᱥᱮᱭᱟ᱾ A few moments later. ᱟᱨ ᱜᱚᱡ ᱞᱮ ᱪᱟᱹᱞᱩ ᱟᱠᱟᱫ ᱜᱮᱭᱟ ᱱᱟᱦᱟᱜ᱾ ᱟᱨ ᱱᱩᱠᱩ ᱫᱚᱠᱚ ᱵᱷᱟᱜᱟᱣᱮᱱᱟ, ᱥᱚᱢᱨᱟ ᱵᱟᱹᱵᱩ ᱛᱟᱠᱚ ᱫᱚ᱾ ᱟᱨ ᱱᱤᱠᱩ ᱱᱤᱱᱟᱹᱝ ᱠᱚ ᱥᱟᱵ ᱟᱠᱟᱫ ᱠᱚᱣᱟ ᱫᱚ᱾ ᱱᱤᱠᱩ ᱫᱚ ᱯᱩᱨᱟᱹ ᱦᱟᱛ ᱵᱟᱪᱷᱟᱣ ᱦᱟᱹᱠᱩ, ᱢᱟᱱᱮ ᱱᱚᱝᱠᱟᱱ ᱦᱟᱹᱠᱩ ᱫᱚ ᱠᱤᱨᱤᱧ ᱛᱮᱦᱚᱸ ᱵᱟᱢ ᱧᱟᱢᱟ, ᱟᱞᱮ ᱜᱟᱹᱰᱭᱟᱹ ᱨᱮᱠᱚ ᱧᱟᱢᱚᱜ ᱠᱟᱱᱟ᱾ ᱪᱮᱫ ᱞᱮᱠᱟ ᱵᱷᱚᱬᱡᱟ? ᱵᱷᱚᱬᱡᱟ ᱜᱮ ᱠᱷᱩᱵ ᱠᱚᱲᱟ ᱢᱟ ᱯᱚᱨᱤᱥᱨᱚᱢ ᱧᱚᱜ ᱞᱮ ᱵᱟᱝ ᱵᱷᱚᱬᱡᱟ? ᱵᱟᱡᱟᱨᱟᱜ ᱴᱷᱮᱞᱟᱣ ᱟᱠᱚ ᱯᱮ ᱦᱚᱲ ᱛᱮ ᱱᱩᱱᱟᱹᱜ ᱢᱤᱫ, ᱢᱟᱱᱮ 2 ᱠᱤᱞᱳ ᱜᱟᱱ ᱠᱚ ᱦᱩᱭᱩᱜᱼᱟ᱾ ᱡᱟᱦᱟᱸ ᱡᱮ ᱪᱟᱹᱞᱩ ᱠᱮᱜᱼᱟ ᱵᱷᱚᱬᱡᱟ᱾ ᱟᱨ ᱜᱟᱹᱰᱭᱟᱹ ᱛᱟᱞᱮ ᱫᱚ ᱵᱟᱯᱮ ᱯᱚᱥᱚᱸᱫᱟᱜᱼᱟ, ᱯᱩᱨᱟᱹ ᱥᱩᱠᱨᱤ ᱠᱟᱹᱴᱷᱩᱣᱟᱹ ᱞᱮᱠᱟᱱᱟᱜ᱾ ᱟᱞᱮ ᱫᱚ ᱦᱟᱸᱜ ᱤᱱᱟᱹᱜ ᱞᱮ ᱜᱚᱡ ᱟᱠᱟᱫ ᱠᱚᱣᱟ, ᱱᱚᱣᱟ ᱠᱤᱞᱮ ᱯᱟᱠᱷᱟ ᱯᱟᱠᱷᱤ ᱜᱟᱱ᱾ ᱢᱤᱫᱴᱟᱝ ᱢᱟᱨᱟᱝ ᱧᱚᱜ ᱞᱮ ᱯᱟᱲᱟᱣ ᱞᱮᱫᱮᱭᱟ, ᱟᱨ ᱵᱟᱝᱠᱷᱟᱱ ᱡᱚᱛᱚ ᱢᱤᱫ ᱥᱟᱭᱤᱡᱽ ᱠᱚ᱾